ᱮᱢ ᱞᱟᱹᱭᱮᱜᱼᱟ? ᱟᱨ ᱱᱚᱣᱟ ᱪᱮᱫ ᱠᱟᱱᱟ ᱵᱟᱰᱟᱭᱟᱢ? ᱪᱮᱫ? ᱥᱩᱱᱤᱞ ᱵᱷᱤᱴᱟᱹ ᱥᱚᱢᱯᱚᱛᱤ ᱡᱚᱛᱚ ᱟᱢ ᱧᱩᱛᱩᱢ ᱛᱮ ᱚᱞ ᱫᱚᱦᱚ ᱦᱚᱴᱚ ᱟᱠᱟᱫᱼᱟᱭ᱾ ᱥᱟᱹᱨᱤ ᱪᱮᱛᱟ? ᱫᱟᱫᱟ ᱤᱧᱟᱹᱜ ᱧᱩᱛᱩᱢ ᱨᱮ ᱡᱷᱚᱛᱚ ᱚᱞ ᱦᱚᱴᱚ ᱟᱠᱟᱫᱼᱟ? ᱟᱢ ᱫᱚ ᱢᱤᱫᱴᱟᱝ ᱵᱚᱠᱟ᱾ ᱮᱦᱳ, ᱥᱩᱦᱤ ᱢᱟ ᱤᱧ ᱥᱩᱦᱤ ᱟᱠᱟᱫᱼᱟ᱾ ᱱᱤᱛᱚᱜ ᱥᱩᱱᱤᱞ ᱦᱚᱸ ᱧᱮᱞ ᱠᱟᱛᱮ ᱵᱟᱭ ᱵᱩᱡᱷᱟᱹᱣ ᱫᱟᱲᱮᱭᱟᱜᱼᱟ ᱡᱮ ᱥᱩᱦᱤ ᱫᱚ ᱟᱡᱟᱜ ᱵᱟᱝ ᱠᱟᱱᱟ ᱢᱮᱱᱛᱮ᱾ ᱢᱚᱱᱡᱟ, ᱱᱤᱛᱚᱜ ᱟᱢ ᱵᱟᱵᱟᱣᱟᱜ ᱡᱷᱚᱛᱚ ᱥᱚᱢᱯᱚᱛᱤ ᱨᱤᱱᱤᱡ ᱢᱟᱹᱞᱤᱠ ᱦᱩᱭᱩᱜ ᱠᱟᱱᱟᱢ ᱟᱢ᱾ ᱢᱮᱱᱠᱷᱟᱱ ᱢᱟᱢᱚ, ᱤᱧ ᱢᱟ ᱚᱯᱷᱤᱥ ᱨᱮᱭᱟᱜ ᱠᱟᱹᱢᱤ ᱪᱮᱫ ᱦᱚᱸ ᱵᱟᱹᱧ ᱵᱟᱲᱟᱭᱟ, ᱢᱮᱱᱮᱡᱟᱹᱧ ᱪᱤᱠᱟᱹᱛᱮ? ᱪᱮᱫ ᱫᱚᱨᱠᱟᱨ? ᱤᱧ ᱢᱮᱱᱟᱹᱧᱟ ᱪᱮᱫ ᱠᱷᱟᱹᱛᱤᱨ? ᱪᱮᱫ ᱦᱚᱸ ᱵᱟᱝ ᱪᱤᱠᱟᱹ ᱦᱩᱭᱩᱜ ᱛᱟᱢᱟ ᱛᱚ᱾ ᱟᱢ ᱫᱚ ᱠᱷᱟᱹᱞᱤ ᱱᱚᱣᱟ ᱠᱟᱜᱚᱡᱽ ᱨᱮ ᱢᱤᱫᱴᱟᱝ ᱥᱩᱦᱤ ᱜᱚᱫ ᱠᱟᱜ ᱢᱮ, ᱵᱟᱥ᱾ ᱛᱟᱨᱯᱚᱨ ᱟᱢ ᱡᱚᱢ ᱢᱮ, ᱧᱩᱭ ᱢᱮ, ᱯᱷᱩᱨᱛᱤ ᱢᱮ, ᱟᱨ ᱪᱮᱫ? ᱥᱮ ᱪᱮᱫ ᱫᱩᱞᱩ? ᱱᱤᱦᱟᱹᱛᱤ᱾ ᱱᱚᱜᱼᱚᱭ ᱥᱟᱵ ᱢᱮ᱾ ᱦᱮᱸ, ᱚᱱᱟᱜᱮ ᱦᱩᱭ ᱦᱚᱪᱚᱱᱚᱜ᱾ ᱮᱱᱠᱷᱟᱱ ᱫᱮ ᱛᱟᱦᱞᱮ ᱢᱤᱫᱴᱟᱝ ᱤᱧ ᱥᱩᱭ ᱜᱚᱫ ᱠᱟᱜ ᱜᱮ᱾ ᱦᱳᱭ, ᱢᱟ᱾ ᱚᱠᱟᱨᱮ? ᱱᱚᱰᱮ? ᱱᱚᱜᱼᱚ ᱱᱚᱰᱮ᱾ ᱦᱮᱸ᱾ ᱚ, ᱤ, ᱞᱚ᱾